ᱱᱮᱥᱱᱟᱞ ᱦᱮᱨᱟᱞᱰ ᱠᱮᱥ ᱨᱮ ᱨᱟᱦᱩᱞ ᱜᱟᱱᱫᱷᱤ ᱛᱤᱦᱤᱧ ᱦᱚᱸᱠᱚ ᱛᱚᱞᱚᱵ ᱟᱠᱟᱫᱮᱭᱟ ᱫᱤᱞᱞᱤ ᱤᱰᱤ ᱚᱯᱷᱤᱥ ᱨᱮ᱾ ᱨᱟᱦᱩᱞ ᱜᱟᱱᱫᱷᱤ ᱱᱮᱥᱱᱟᱞ ᱦᱮᱨᱟᱞᱰ ᱠᱮᱥ ᱨᱮ ᱱᱚᱣᱟ ᱢᱟᱲᱟᱝ ᱨᱮ 13, 14 ᱟᱨ 15 ᱡᱩᱱ ᱨᱮᱠᱚ ᱦᱚᱦᱚ ᱞᱮᱫᱮᱭᱟ ᱟᱨ ᱠᱩᱞᱤ ᱠᱩᱯᱞᱤ ᱞᱟᱹᱜᱤᱫ ᱛᱮ, ᱡᱟᱦᱟᱸ ᱨᱮ ᱯᱮ ᱢᱟᱦᱟ ᱨᱮ ᱱᱤᱛ ᱦᱟᱹᱵᱤᱡ ᱛᱮ 30 ᱴᱟᱲᱟᱝ ᱦᱟᱹᱵᱤᱡ ᱠᱚ ᱠᱩᱞᱤ ᱠᱩᱯᱞᱤ ᱟᱠᱟᱫᱮᱭᱟ᱾ ᱟᱨ ᱮᱱᱟᱨᱟᱭ ᱟᱵᱚ ᱥᱟᱢᱮᱞᱟᱭ ᱥᱟᱹᱦᱤ ᱛᱮ ᱵᱚᱱ ᱵᱟᱲᱟᱭ ᱞᱟᱹᱜᱤᱫ ᱛᱮ ᱪᱮᱫ ᱠᱟᱱᱟ ᱱᱮᱥᱱᱟᱞ ᱦᱮᱨᱟᱞᱰ ᱠᱮᱥ ᱟᱨ ᱪᱮᱫᱟᱜ ᱨᱟᱦᱩᱞ ᱜᱟᱱᱫᱷᱤ ᱠᱚ ᱥᱳᱱᱤᱭᱟ ᱜᱟᱱᱫᱷᱤ ᱤᱰᱤ ᱠᱚ ᱛᱚᱞᱚᱵ ᱫᱤ ᱠᱟᱱᱟ᱾ ᱱᱮᱥᱱᱟᱞ ᱦᱮᱨᱟᱞᱰ ᱠᱮᱥ ᱨᱮ ᱨᱟᱦᱩᱞ ᱜᱟᱱᱫᱷᱤ ᱯᱮ ᱢᱟᱦᱟ ᱞᱟᱜᱟᱛᱟᱨ ᱠᱚ ᱦᱚᱦᱚᱫᱮᱭᱟ ᱤᱰᱤ ᱚᱯᱷᱤᱥ ᱛᱮ ᱠᱩᱞᱤ ᱠᱩᱯᱞᱤ ᱞᱟᱹᱜᱤᱫ ᱛᱮ᱾ ᱯᱩᱭᱞᱩ ᱢᱟᱦᱟ ᱨᱮᱫᱚ 10 ᱴᱟᱲᱟᱝ ᱦᱟᱹᱵᱤᱡ ᱠᱚ ᱠᱩᱞᱤ ᱠᱩᱯᱞᱤ ᱞᱮᱫᱮᱭᱟ᱾ ᱫᱚᱥᱟᱨ ᱢᱟᱦᱟ ᱨᱮᱫᱚ 11 ᱴᱟᱲᱟᱝ ᱦᱟᱹᱵᱤᱡ ᱠᱚ ᱠᱩᱞᱤ ᱠᱩᱯᱞᱤ ᱞᱮᱫᱮᱭᱟ᱾ ᱛᱮᱥᱟᱨ ᱢᱟᱦᱟ ᱨᱮᱫᱚ 8 ᱴᱟᱲᱟᱝ ᱦᱟᱹᱵᱤᱡ ᱛᱮᱠᱚ ᱠᱩᱞᱤ ᱠᱩᱯᱞᱤ ᱞᱮᱫᱮᱭᱟ᱾ ᱫᱤᱱᱟᱹᱢ ᱜᱮ ᱨᱟᱦᱩᱞ ᱜᱟᱱᱫᱷᱤ ᱫᱤᱞᱞᱤ ᱨᱮᱭᱟᱜ ᱤᱰᱤ ᱚᱯᱷᱤᱥ ᱛᱮᱠᱚ ᱛᱚᱞᱚᱵ ᱫᱤ ᱠᱟᱱᱛᱮ ᱠᱚᱝᱜᱨᱮᱥ ᱨᱮᱱ ᱟᱹᱜᱩᱣᱟᱹᱱ ᱠᱚᱣᱟᱜ ᱟᱯᱚᱛ ᱡᱮ ᱢᱳᱫᱤ ᱥᱚᱨᱠᱟᱨ ᱱᱤᱛᱚᱜ ᱠᱚᱝᱜᱨᱮᱥ ᱵᱤᱨᱩᱫᱽ ᱨᱮ ᱤᱰᱤ ᱟᱨ ᱵᱟᱝ ᱟᱹᱰᱤᱜᱟᱱ ᱮᱡᱮᱱᱥᱤ ᱠᱚ ᱠᱚᱝᱜᱨᱮᱥ ᱵᱤᱨᱩᱫᱽ ᱨᱮᱠᱚ ᱵᱮᱵᱚᱦᱟᱨᱮᱫ ᱠᱚᱣᱟ᱾ ᱚᱱᱟ ᱞᱟᱹᱜᱤᱫ ᱛᱮ ᱠᱚᱝᱜᱨᱮᱥ ᱨᱮᱱ ᱟᱹᱜᱩᱣᱟᱹᱱ ᱠᱚ ᱫᱤᱱᱟᱹᱢ ᱜᱮ ᱤᱰᱤ ᱚᱯᱷᱤᱥ ᱥᱟᱢᱟᱝ ᱨᱮ ᱫᱷᱚᱨᱱᱟ ᱨᱮᱠᱚ ᱫᱩᱲᱩᱵ ᱠᱟᱱ ᱛᱟᱦᱮᱱᱟ᱾ ᱨᱟᱦᱩᱞ ᱜᱟᱱᱫᱷᱤ ᱱᱤᱭᱟᱹ ᱪᱟᱸᱫᱳ ᱨᱮᱭᱟᱜ 13 ᱡᱩᱱ, 14 ᱡᱩᱱ ᱟᱨ 15 ᱡᱩᱱ ᱠᱚ ᱤᱰᱤ ᱠᱚ ᱛᱚᱞᱚᱵ ᱠᱟᱫᱮᱭᱟ᱾ ᱱᱚᱣᱟ ᱤᱰᱤ ᱟᱜ ᱛᱚᱞᱚᱵ ᱨᱮ ᱱᱤᱛ ᱦᱟᱹᱵᱤᱡ ᱛᱮ 30 ᱜᱷᱚᱱᱴᱟ ᱠᱚ ᱠᱩᱞᱤ ᱠᱩᱠᱞᱤ ᱟᱠᱟᱫᱮᱭᱟ ᱨᱟᱦᱩᱞ ᱜᱟᱱᱫᱷᱤ᱾ ᱨᱟᱦᱩᱞ ᱜᱟᱱᱫᱷᱤ ᱱᱚᱣᱟ ᱱᱮᱥᱱᱟᱞ ᱦᱮᱨᱟᱞᱰ ᱠᱮᱥ ᱨᱮ ᱛᱤᱦᱤᱧ ᱦᱚᱸ ᱤᱰᱤ ᱚᱯᱷᱤᱥ ᱛᱮᱠᱚ ᱛᱚᱞᱚᱵ ᱠᱟᱫᱮᱭᱟ᱾ ᱤᱰᱤ ᱯᱟᱦᱴᱟ ᱠᱷᱚᱱᱟᱜ ᱫᱤᱱᱟᱹᱢ ᱜᱮ ᱨᱟᱦᱩᱞ ᱜᱟᱱᱫᱷᱤ ᱛᱚᱞᱚᱵ ᱤᱫᱤ ᱠᱟᱛᱮ ᱠᱚᱝᱜᱨᱮᱥ ᱨᱮᱱ ᱟᱹᱜᱩᱣᱟᱹᱱ ᱠᱚ ᱟᱹᱲᱤᱥ ᱠᱚ ᱥᱚᱫᱚᱨ ᱟᱠᱟᱫᱟ᱾ ᱱᱮᱥᱱᱟᱞ ᱦᱮᱨᱟᱞᱰ ᱠᱮᱥ ᱨᱮ ᱨᱟᱦᱩᱞ ᱜᱟᱱᱫᱷᱤ ᱢᱟ ᱫᱤᱱᱟᱹᱢ ᱜᱮ ᱤᱰᱤ ᱠᱚ ᱛᱚᱞᱚᱵ ᱫᱤ ᱠᱟᱱᱟ, ᱢᱮᱱᱠᱷᱟᱱ ᱱᱚᱣᱟ ᱵᱟᱲᱟᱭ ᱞᱟᱹᱠᱛᱤ ᱠᱟᱱᱟ ᱡᱮ ᱱᱮᱥᱱᱟᱞ ᱦᱮᱨᱟᱞᱰ ᱠᱮᱥ ᱫᱚ ᱪᱮᱫ ᱠᱟᱱᱟ᱾ ᱱᱮᱥᱱᱟᱞ ᱦᱮᱨᱟᱞᱰ ᱱᱤᱭᱩᱡᱽ ᱯᱮᱯᱟᱨ ᱥᱟᱶ ᱡᱚᱯᱲᱟᱣ ᱠᱟᱱ ᱢᱟᱱᱤ ᱞᱚᱱᱰᱨᱤᱝ ᱢᱟᱢᱞᱟ ᱨᱮ ᱤᱰᱤ ᱠᱚᱝᱜᱨᱮᱥ ᱢᱩᱠᱷᱤᱭᱟᱹ ᱥᱳᱱᱤᱭᱟ ᱜᱟᱱᱫᱷᱤ ᱟᱨ ᱨᱟᱦᱩᱞ ᱜᱟᱱᱫᱷᱤ ᱠᱩᱞᱤ ᱠᱩᱠᱞᱤ ᱞᱟᱹᱜᱤᱫ ᱛᱮᱠᱚ ᱛᱚᱞᱚᱵᱮᱫ ᱠᱤᱱᱟ᱾ ᱱᱤᱛ ᱥᱟᱢᱮᱞᱟᱭ ᱥᱟᱹᱦᱤᱡ ᱵᱚᱱ ᱵᱟᱲᱟᱭ ᱞᱟᱹᱜᱤᱫ ᱡᱮ ᱱᱚᱣᱟ ᱱᱮᱥᱱᱟᱞ ᱦᱮᱨᱟᱞᱰ ᱠᱮᱥ ᱫᱚ ᱪᱮᱫ ᱠᱟᱱᱟ᱾ 1938 ᱨᱮ ᱯᱚᱱᱰᱤᱛ ᱡᱚᱣᱟᱦᱚᱨᱞᱟᱞ ᱱᱮᱦᱨᱩᱣᱟᱜ ᱟᱹᱭᱩᱨ ᱛᱮ ᱟᱹᱰᱤ ᱜᱟᱱ ᱦᱩᱞᱜᱟᱹᱨᱤᱭᱟᱹ ᱠᱚ ᱢᱮᱥᱟ ᱠᱟᱛᱮ ᱢᱤᱫᱴᱟᱝ ᱠᱳᱢᱯᱟᱱᱤ ᱠᱚ ᱛᱮᱭᱟᱨ ᱞᱮᱫᱼᱟ᱾ ᱚᱱᱟ ᱠᱳᱢᱯᱟᱱᱤᱭᱟᱜ ᱧᱩᱛᱩᱢ ᱫᱚ ᱦᱩᱭᱩᱜ ᱠᱟᱱᱟ ᱮᱥᱳᱥᱤᱭᱮᱴᱮᱰ ᱡᱟᱨᱱᱟᱞ ᱞᱤᱢᱤᱴᱮᱰ ᱠᱳᱢᱯᱟᱱᱤ᱾ ᱱᱚᱣᱟ ᱠᱳᱢᱯᱟᱱᱤ ᱵᱮᱱᱟᱣ ᱨᱮᱭᱟᱜ ᱡᱚᱥ ᱫᱚ ᱱᱚᱣᱟ ᱛᱟᱦᱮᱸ ᱠᱟᱱᱟ ᱡᱮ ᱡᱟᱦᱟᱸ ᱛᱤᱱᱟᱹᱜ ᱜᱮ ᱦᱩᱞᱜᱟᱹᱨᱤᱭᱟᱹ ᱠᱚ ᱩᱱ ᱚᱠᱛᱚ ᱠᱚ ᱛᱟᱦᱮᱸ ᱠᱟᱱᱟ, ᱩᱱᱠᱩ ᱴᱷᱮᱱ ᱠᱷᱚᱵᱚᱨ ᱥᱮᱴᱮᱨ ᱦᱚᱪᱚ ᱞᱟᱹᱜᱤᱫ ᱛᱮ ᱯᱮᱯᱟᱨ ᱪᱷᱟᱯᱟᱣ ᱨᱮᱭᱟᱜ ᱠᱟᱹᱢᱤ ᱦᱚᱨᱟ ᱠᱚ ᱮᱛᱚᱦᱚᱵ ᱞᱮᱫᱼᱟ, ᱪᱤᱠᱟᱹᱛᱮ ᱚᱱᱟ ᱠᱷᱚᱵᱚᱨ ᱟᱸᱡᱚᱢ ᱠᱟᱛᱮ ᱩᱱᱠᱩ ᱦᱩᱞᱜᱟᱹᱨᱤᱭᱟᱹ ᱫᱤᱥᱚᱢ ᱯᱷᱩᱨᱜᱟᱹᱞ ᱞᱟᱹᱜᱤᱫ ᱛᱮ ᱟᱠᱚ ᱯᱟᱦᱴᱟ ᱠᱷᱚᱱᱟᱜ ᱢᱤᱫᱴᱟᱝ ᱡᱩᱢᱤᱫ ᱨᱮᱭᱟᱜ ᱫᱟᱲᱮ ᱠᱚ ᱧᱟᱢᱟ᱾ ᱠᱳᱢᱯᱟᱱᱤ ᱯᱟᱦᱴᱟ ᱠᱷᱚᱱᱟᱜ ᱱᱮᱥᱱᱟᱞ ᱦᱮᱨᱟᱞᱰ ᱧᱩᱛᱩᱢ ᱛᱮ ᱤᱝᱨᱮᱡᱤ ᱯᱮᱯᱟᱨ, ᱠᱚᱣᱢᱤ ᱞᱟᱹᱜᱤᱫ ᱛᱮ ᱩᱨᱫᱩ ᱟᱨ ᱱᱚᱣᱡᱤᱵᱚᱱ ᱧᱩᱛᱩᱢ ᱛᱮ ᱦᱤᱱᱫᱤ ᱯᱮᱯᱟᱨ ᱩᱰᱩᱠ ᱠᱚ ᱡᱟᱹᱨᱤ ᱞᱮᱫᱼᱟ᱾ ᱮᱥᱳᱥᱤᱭᱮᱴᱮᱰ ᱡᱟᱨᱱᱟᱞᱥ ᱞᱤᱢᱤᱴᱮᱰ ᱯᱟᱦᱴᱟ ᱠᱷᱚᱱᱟᱜ ᱡᱟᱦᱟᱸ ᱯᱮᱯᱟᱨ ᱛᱮᱭᱟᱨᱚᱜ ᱠᱟᱱ ᱛᱟᱦᱮᱱᱟ, ᱚᱱᱟ ᱠᱚ ᱯᱮᱯᱟᱨ ᱱᱮᱦᱨᱩ ᱥᱟᱶᱛᱮ ᱟᱨᱦᱚᱸ 5000 ᱜᱚᱴᱟᱝ ᱦᱩᱞᱜᱟᱹᱨᱤᱭᱟᱹ ᱠᱚ ᱛᱟᱦᱮᱸ ᱠᱟᱱᱟ, ᱡᱟᱦᱟᱸ ᱱᱚᱣᱟ ᱠᱚ ᱦᱟᱹᱴᱤᱧᱮᱫ ᱠᱟᱱ ᱛᱟᱦᱮᱱᱟ᱾ ᱫᱤᱥᱚᱢ ᱯᱷᱩᱨᱜᱟᱹᱞ ᱞᱮᱱᱟ᱾ ᱯᱷᱩᱨᱜᱟᱹᱞ ᱛᱟᱭᱚᱢ ᱱᱚᱣᱟ ᱯᱮᱭᱟ ᱠᱷᱚᱵᱚᱨ ᱠᱟᱜᱚᱡᱽ ᱠᱚᱝᱜᱨᱮᱥ ᱞᱟᱹᱜᱤᱫ ᱛᱮ ᱢᱩᱞ ᱥᱟᱛᱟᱢ ᱛᱮᱭᱟᱨ ᱮᱱᱟ᱾ ᱡᱟᱨᱱᱟᱞᱥ ᱞᱤᱢᱤᱴᱮᱰ ᱯᱟᱦᱴᱟ ᱨᱮ ᱫᱤᱞᱞᱤ, ᱢᱩᱢᱵᱟᱭ, ᱯᱟᱸᱪᱠᱩᱞᱟ, ᱞᱚᱠᱷᱱᱚᱣ ᱟᱨ ᱯᱟᱴᱱᱟ ᱨᱮ ᱯᱨᱟᱭᱤᱢ ᱞᱳᱠᱮᱥᱚᱱ ᱨᱮᱱᱟᱜ ᱯᱨᱚᱯᱟᱨᱴᱤ ᱛᱟᱦᱮᱸ ᱠᱟᱱᱟ᱾ ᱢᱮᱱᱫᱚ ᱱᱚᱣᱟ ᱠᱚᱨᱮ ᱜᱮ ᱱᱚᱣᱟ ᱠᱳᱢᱯᱟᱱᱤ ᱨᱮᱭᱟᱜ ᱢᱩᱞ ᱜᱟᱲ ᱛᱟᱦᱮᱸ ᱠᱟᱱᱟ᱾ 2008 ᱨᱮ ᱠᱳᱢᱯᱟᱱᱤ ᱱᱮᱥᱱᱟᱞ ᱦᱮᱨᱟᱞᱰ ᱨᱮᱭᱟᱜ ᱯᱮᱯᱟᱨ ᱩᱰᱩᱠᱚᱜ ᱵᱚᱱᱫ ᱠᱮᱫᱟᱭ, ᱪᱮᱫᱟᱜ ᱥᱮ ᱚᱱᱟᱨᱮ ᱢᱟᱹᱞᱤᱠ ᱞᱮᱠᱟᱱ ᱦᱩᱫᱟᱹ ᱨᱮ ᱚᱠᱚᱭ ᱦᱚᱸ ᱵᱟᱝ ᱠᱚ ᱛᱟᱦᱮᱸ ᱠᱟᱱᱟ᱾ ᱠᱳᱢᱯᱟᱱᱤ ᱵᱚᱱᱫ ᱮᱱᱛᱮ ᱠᱚᱝᱜᱨᱮᱥ ᱯᱟᱨᱴᱤᱭᱟᱜ 90 ᱠᱳᱴᱤ ᱴᱟᱠᱟ ᱨᱮᱭᱟᱜ ᱨᱤᱱ ᱛᱟᱦᱮᱸ ᱠᱟᱱᱟ᱾ 2010 ᱨᱮ ᱚᱱᱟ ᱠᱳᱢᱯᱟᱱᱤ ᱨᱮᱭᱟᱜ 1057 ᱥᱮᱭᱟᱨ ᱦᱳᱞᱰᱟᱨ ᱛᱟᱦᱮᱸ ᱠᱟᱱᱟ᱾ 2010 ᱨᱮ ᱭᱟᱝ ᱤᱱᱰᱤᱭᱟ ᱞᱤᱢᱤᱴᱮᱰ ᱧᱩᱛᱩᱢᱟᱱ ᱠᱳᱢᱯᱟᱱᱤ ᱮᱥᱳᱥᱤᱭᱮᱴᱮᱰ ᱡᱟᱨᱱᱟᱞᱥ ᱞᱤᱢᱤᱴᱮᱰ ᱠᱳᱢᱯᱟᱱᱤ ᱠᱤᱨᱤᱧ ᱠᱮᱫᱟ᱾ ᱱᱚᱣᱟ ᱨᱮᱭᱟᱜ ᱢᱟᱨᱟᱝ ᱠᱟᱛᱷᱟ ᱫᱚ ᱱᱚᱣᱟ ᱠᱟᱱᱟ ᱡᱮ ᱱᱚᱣᱟ ᱠᱳᱢᱯᱟᱱᱤ ᱫᱚ 3 ᱪᱟᱸᱫᱚ ᱨᱮᱜᱮ 5 ᱞᱟᱠᱷ ᱴᱟᱠᱟ ᱨᱮᱭᱟᱜ ᱯᱩᱸᱡᱤ ᱛᱮ ᱛᱮᱭᱟᱨ ᱟᱠᱟᱱ ᱛᱟᱦᱮᱸᱱᱟ᱾ ᱥᱳᱱᱤᱭᱟ ᱜᱟᱱᱫᱷᱤ ᱟᱨ ᱩᱱᱤ ᱨᱮᱱ ᱵᱟᱨᱭᱟ ᱦᱚᱯᱚᱱ ᱨᱟᱦᱩᱞ ᱜᱟᱱᱫᱷᱤ ᱟᱨ ᱯᱨᱤᱭᱟᱝᱠᱟ ᱜᱟᱱᱫᱷᱤ ᱟᱜ ᱧᱩᱛᱩᱢ ᱛᱮ ᱭᱟᱝ ᱤᱱᱰᱤᱭᱟ ᱞᱤᱢᱤᱴᱮᱰ ᱨᱮᱭᱟᱜ ᱢᱮᱡᱚᱨᱤᱴᱤ ᱥᱮᱭᱟᱨ ᱛᱟᱦᱮᱸ ᱠᱟᱱᱟ᱾ ᱱᱚᱝᱠᱟ ᱠᱟᱛᱮ ᱜᱮ ᱡᱟᱦᱟᱸ ᱦᱩᱞᱜᱟᱹᱨᱤᱭᱟᱹ ᱠᱚ ᱢᱮᱥᱟ ᱠᱟᱛᱮ ᱡᱟᱦᱟᱸ ᱠᱳᱢᱯᱟᱱᱤ ᱠᱚ ᱛᱮᱭᱟᱨ ᱞᱮᱫᱟ, ᱟᱨ ᱚᱱᱟ ᱠᱳᱢᱯᱟᱱᱤ ᱨᱮᱭᱟᱜ ᱥᱚᱢᱯᱚᱛᱤ ᱱᱤᱛ ᱜᱟᱱᱫᱷᱤ ᱯᱚᱨᱤᱵᱟᱨ ᱠᱚ ᱟᱠᱚ ᱠᱚ ᱜᱚᱵᱚᱞ ᱟᱠᱟᱫ᱾ ᱱᱚᱣᱟ ᱢᱟᱢᱞᱟ ᱛᱤᱱ ᱠᱚᱛᱮ ᱥᱟᱢᱟᱝ ᱨᱮ ᱦᱮᱡ ᱮᱱᱟ, ᱡᱟᱦᱟᱸ ᱠᱷᱟᱹᱛᱤᱨ ᱛᱮ ᱱᱤᱛ ᱨᱟᱦᱩᱞ ᱜᱟᱱᱫᱷᱤ ᱟᱨ ᱥᱳᱱᱤᱭᱟ ᱜᱟᱱᱫᱷᱤ ᱱᱚᱣᱟ ᱮᱴᱠᱮᱴᱚᱬᱮ ᱡᱷᱮᱞᱟᱣ ᱦᱩᱭᱩᱜ ᱠᱟᱱ ᱛᱟᱹᱠᱤᱱᱟ, ᱚᱱᱟ ᱦᱚᱸ ᱥᱟᱢᱮᱞᱟ ᱥᱟᱹᱦᱤᱡ ᱵᱚᱱ ᱵᱟᱲᱟᱭ ᱞᱮᱜᱮ᱾ ᱭᱟᱝ India limited associated journal limited ᱟᱜ 99% ᱥᱮᱭᱟᱨ ᱨᱮᱱᱟᱜ ᱮ ᱮᱠᱩᱭᱡᱤᱥᱚᱱ ᱟᱠᱟᱫᱟᱭ᱾ ᱟᱨ ᱱᱚᱣᱟ ᱢᱟᱢᱞᱟ ᱩᱱ ᱨᱮ ᱥᱟᱢᱟᱝ ᱨᱮ ᱦᱮᱡ ᱮᱱᱟ, ᱡᱚᱠᱷᱚᱱ ᱮᱥᱳᱥᱤᱭᱮᱴᱮᱰ ᱡᱟᱨᱱᱟᱞ ᱞᱤᱢᱤᱴᱮᱰ ᱨᱮᱱ ᱟᱹᱰᱤ ᱜᱟᱱ ᱥᱮᱭᱟᱨ ᱦᱳᱞᱰᱟᱨ ᱟᱹᱠᱷᱨᱤᱧ ᱞᱟᱹᱜᱤᱫ ᱛᱮ ᱱᱚᱣᱟ ᱠᱩᱠᱞᱤ ᱠᱚ ᱨᱟᱠᱟᱵ ᱞᱮᱫᱼᱟ ᱡᱮ ᱱᱚᱣᱟ ᱵᱟᱵᱚᱛ ᱛᱮ ᱡᱟᱦᱟᱱ ᱠᱟᱛᱷᱟ ᱪᱮᱫᱟᱜ ᱢᱟᱲᱟᱝ ᱨᱮ ᱵᱟᱝ ᱠᱚ ᱞᱟᱹᱭ ᱟᱠᱟᱫ ᱛᱟᱦᱮᱸᱱᱟ᱾ ᱢᱮᱱᱠᱷᱟᱱ ᱟᱠᱚ ᱡᱩᱫᱤ ᱥᱮᱭᱟᱨ ᱦᱳᱞᱰᱟᱨ ᱠᱟᱱᱟ ᱠᱚ ᱠᱷᱟᱱ, ᱚᱱᱟ ᱨᱮᱭᱟᱜ ᱦᱚᱸ ᱵᱟᱰᱟᱭ ᱞᱟᱹᱠᱛᱤ ᱛᱟᱦᱮᱸ ᱠᱟᱱᱟ᱾ ᱱᱩᱠᱩ ᱥᱮᱭᱟᱨ ᱦᱳᱞᱰᱟᱨ ᱫᱚ ᱠᱟᱱᱟ ᱠᱚ ᱢᱟᱨᱮ ᱠᱟᱹᱱᱩᱱ ᱢᱚᱱᱛᱨᱤ ᱥᱟᱱᱛᱤ ᱵᱷᱩᱥᱚᱱ ᱟᱨ ᱮᱞᱟᱦᱟᱵᱟᱫ ᱢᱟᱫᱽᱨᱟᱥ ᱨᱮᱱ ᱦᱟᱭ ᱠᱳᱨᱴ ᱢᱟᱨᱮ ᱪᱤᱯ ᱡᱟᱥᱴᱤᱥ ᱢᱟᱨᱠᱟᱱᱰᱮ ᱠᱟᱴᱡᱩ ᱦᱚᱸ ᱥᱮᱞᱮᱫ ᱢᱮᱱᱟᱭ ᱠᱟᱫᱮᱭᱟ᱾ ᱱᱩᱠᱩ ᱡᱟᱦᱟᱸ ᱛᱤᱱᱟᱹᱜ ᱜᱮ ᱥᱮᱭᱟᱨ ᱦᱳᱞᱰᱟᱨ ᱠᱚ ᱛᱟᱦᱮᱸ ᱠᱟᱱᱟ ᱚᱱᱟ ᱠᱳᱢᱯᱟᱱᱤ ᱨᱮᱱ, ᱱᱩᱠᱩ ᱠᱚ ᱱᱚᱣᱟ ᱠᱚ ᱞᱟᱹᱭ ᱠᱟᱜᱼᱟ ᱡᱮ ᱯᱚᱱᱰᱤᱛ ᱡᱚᱣᱟᱦᱚᱨᱞᱟᱞ ᱱᱮᱦᱨᱩ ᱦᱚᱸ ᱚᱱᱟ ᱠᱳᱢᱯᱟᱱᱤ ᱨᱮᱱ ᱥᱮᱭᱟᱨ ᱦᱳᱞᱰᱟᱨ ᱮ ᱛᱟᱦᱮᱸ ᱠᱟᱱᱟ᱾ ᱟᱨ ᱩᱱᱤ ᱵᱚᱸᱜᱟ ᱛᱟᱞᱟᱭᱮᱱ ᱛᱟᱭᱚᱢ ᱱᱩᱠᱩ ᱡᱟᱦᱟᱸ ᱛᱤᱱᱟᱹᱜ ᱜᱮ ᱥᱮᱭᱟᱨ ᱦᱳᱞᱰᱟᱨ ᱢᱮᱱᱟᱜ ᱟᱠᱟᱫ ᱠᱚᱣᱟ, ᱱᱩᱠᱩ ᱠᱚᱣᱟᱜ ᱦᱚᱸ ᱦᱚᱠ ᱛᱟᱦᱮᱸ ᱠᱟᱱᱟ᱾ ᱟᱨ 2010 ᱨᱮ ᱡᱚᱠᱷᱚᱱ ᱱᱚᱣᱟ ᱠᱳᱢᱯᱟᱱᱤ ᱟᱹᱠᱷᱨᱤᱧ ᱮᱱᱟ, ᱟᱨ ᱩᱱ ᱚᱠᱛᱚ ᱛᱟᱭᱚᱢ 2010 ᱨᱮ ᱱᱩᱠᱩ ᱥᱟᱱᱟᱢ ᱥᱮᱭᱟᱨ ᱦᱳᱞᱰᱟᱨ ᱵᱟᱝ ᱠᱩᱞᱤ ᱠᱩᱯᱞᱤ ᱠᱟᱛᱮ ᱭᱟᱝ ᱤᱱᱰᱤᱭᱟ ᱞᱤᱢᱤᱴᱮᱰ ᱨᱮᱠᱚ ᱴᱨᱟᱱᱥᱯᱷᱟᱨ ᱠᱮᱜᱼᱟ᱾ ᱱᱚᱣᱟ ᱵᱟᱵᱚᱛ ᱛᱮᱜᱮ ᱥᱮᱭᱟᱨ ᱦᱳᱞᱰᱟᱨ ᱠᱚ ᱡᱟᱦᱟᱸ ᱱᱳᱴᱤᱥ ᱵᱟᱝ ᱠᱚ ᱡᱟᱹᱨᱤᱭᱟᱫ ᱠᱚ ᱛᱟᱦᱮᱱᱟ᱾ ᱚᱱᱟ ᱞᱟᱹᱜᱤᱫ 2012-13 ᱨᱮ ᱵᱤᱡᱮᱯᱤ ᱨᱮᱱ ᱥᱩᱵᱨᱚᱢᱚᱱᱤᱭᱚᱢ ᱥᱣᱟᱢᱤ ᱯᱩᱨᱟᱹ ᱢᱟᱢᱞᱟ ᱵᱟᱵᱚᱛ ᱠᱳᱨᱴ ᱨᱮ ᱪᱟᱞᱟᱣ ᱟᱠᱟᱱᱟ᱾ ᱟᱨ ᱫᱤᱞᱞᱤ ᱦᱟᱭ ᱠᱳᱨᱴ ᱨᱮ ᱟᱡᱟᱜ ᱭᱟᱪᱤᱠᱟ ᱫᱟᱹᱠᱷᱤᱞ ᱟᱠᱟᱫᱟ, ᱡᱟᱦᱟᱸ ᱨᱮ ᱟᱨᱳᱯ ᱞᱟᱜᱟᱣ ᱠᱟᱜᱼᱟ ᱡᱮ ᱭᱟᱝ ᱤᱱᱰᱤᱭᱟ ᱞᱤᱢᱤᱴᱮᱰ ᱯᱟᱦᱴᱟ ᱠᱷᱚᱱᱟᱜ ᱡᱟᱦᱟᱸ ᱦᱩᱞᱜᱟᱹᱨᱤᱭᱟᱹ ᱠᱚ ᱢᱮᱥᱟ ᱠᱟᱛᱮ ᱵᱮᱱᱟᱣ ᱞᱮᱫ ᱠᱳᱢᱯᱟᱱᱤ ᱮᱥᱳᱥᱤᱭᱮᱴᱮᱰ ᱡᱟᱨᱱᱟᱞ ᱞᱤᱢᱤᱴᱮᱰ ᱠᱳᱢᱯᱟᱱᱤ ᱫᱚ ᱵᱮᱟᱭᱤᱱᱤ ᱞᱮᱠᱟᱛᱮ ᱠᱚ ᱜᱚᱵᱚᱞ ᱟᱠᱟᱫᱟ᱾ ᱟᱨ ᱱᱚᱣᱟ ᱫᱚ ᱢᱤᱫᱴᱟᱝ ᱫᱷᱳᱠᱟᱫᱷᱟᱲᱤ ᱟᱨ ᱵᱨᱤᱪ ᱚᱯᱷ ᱴᱨᱟᱥᱴ ᱨᱮᱭᱟᱜ ᱢᱟᱢᱞᱟ ᱠᱟᱱᱟ᱾ ᱥᱟᱶᱛᱮ ᱱᱚᱣᱟ ᱦᱚᱸ ᱞᱟᱹᱭ ᱠᱟᱜᱼᱟ ᱡᱮ ᱭᱟᱝ ᱤᱱᱰᱤᱭᱟ ᱞᱤᱢᱤᱴᱮᱰ 50 ᱞᱟᱠᱷ ᱴᱟᱠᱟ ᱮᱢ ᱠᱟᱛᱮ ᱮᱥᱳᱥᱤᱭᱮᱴᱮᱰ ᱡᱟᱨᱱᱟᱞ ᱞᱤᱢᱤᱴᱮᱰ ᱠᱳᱢᱯᱟᱱᱤ 90 ᱠᱳᱴᱤ ᱴᱟᱠᱟ ᱨᱮᱭᱟᱜ ᱠᱷᱚᱡᱽ ᱦᱟᱞᱟᱭ ᱟᱠᱟᱫᱟᱭ ᱟᱨ 2000 ᱠᱳᱴᱤ ᱴᱟᱠᱟ ᱨᱮᱭᱟᱜ ᱥᱚᱢᱯᱚᱛᱤ ᱨᱮᱱ ᱢᱟᱹᱞᱤᱠ ᱠᱚ ᱛᱮᱭᱟᱨ ᱟᱠᱟᱱᱟ᱾ ᱱᱚᱣᱟ ᱞᱟᱹᱜᱤᱫ ᱛᱮᱜᱮ ᱱᱤᱛ ᱨᱟᱦᱩᱞ ᱜᱟᱱᱫᱷᱤ ᱟᱨ ᱥᱳᱱᱤᱭᱟ ᱜᱟᱱᱫᱷᱤ ᱤᱰᱤ ᱚᱯᱷᱤᱥ ᱛᱮᱠᱚ ᱛᱚᱞᱚᱵ ᱮᱫ ᱠᱤᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾